ᱢᱟ ᱡᱮᱢᱚᱱ ᱟᱹᱰᱤ ᱩᱥᱟᱹᱨᱟ ᱜᱮ, ᱥᱟᱵ ᱠᱟᱜ ᱢᱤᱫ ᱪᱟᱸᱫᱚ ᱵᱷᱤᱛᱨᱤ ᱨᱮᱜᱮ ᱦᱳᱭ ᱟᱵᱚᱨᱮᱱ ᱢᱟᱱᱚᱛᱟᱱ ᱢᱤᱱᱴᱩ ᱦᱮᱢᱵᱨᱚᱢᱮ ᱨᱤᱡᱟᱭᱤᱱᱟ ᱟᱨ ᱵᱟᱝᱠᱷᱟᱱ ᱫᱮᱵᱟᱝᱠᱚᱨ ᱦᱮᱢᱵᱨᱚᱢᱮ ᱨᱤᱡᱟᱭᱤᱱᱟ, ᱢᱮᱱᱠᱷᱟᱱ ᱟᱵᱚ ᱵᱤᱴᱤᱥᱤ ᱠᱷᱚᱱ ᱢᱩᱞ ᱟᱞᱮ ᱜᱚᱸᱥᱟᱭᱜᱟᱸᱣ ᱰᱤᱥᱴᱨᱤᱠᱴ ᱠᱚᱢᱤᱴᱤ, ᱟᱥᱩ ᱨᱮᱭᱟᱜ ᱵᱚᱦᱚᱜ ᱚᱯᱷᱤᱥ ᱦᱟᱵᱨᱩᱵᱤᱞ ᱜᱚᱸᱥᱟᱭᱜᱟᱸᱣ ᱨᱮ ᱯᱨᱮᱥ ᱢᱤᱴ ᱮᱢᱚᱜ ᱞᱟᱹᱜᱤᱫ ᱥᱮ ᱞᱮ ᱵᱟᱨᱛᱮ ᱟᱠᱟᱫᱟ᱾ ᱟᱨ ᱱᱚᱣᱟ ᱨᱮᱭᱟᱜ ᱡᱚᱥ ᱟᱨ ᱢᱚᱛᱞᱚᱵ ᱫᱚ ᱱᱤᱭᱟᱹ ᱠᱟᱱ ᱜᱮᱭᱟ, ᱪᱟᱞᱟᱣᱮᱱ 26 ᱡᱩᱞᱟᱭ ᱛᱟᱹᱨᱤᱠᱷ ᱦᱤᱞᱳᱜ ᱚᱠᱟᱴᱟᱜ ᱫᱚ ᱟᱥᱩ ᱨᱮᱭᱟᱜ ᱵᱟᱱᱟᱨ ᱜᱩᱴ, ᱨᱤᱢᱟᱱ ᱜᱩᱴ ᱟᱨ ᱢᱤᱱᱴᱩ ᱜᱩᱴ ᱨᱮᱭᱟᱜ ᱚᱠᱟᱴᱟᱜ ᱤᱭᱩᱱᱤᱯᱷᱤᱠᱮᱥᱚᱱ ᱥᱟᱱᱛᱟᱞ ᱠᱚᱨᱮᱱ ᱤᱱᱴᱮᱞᱮᱠᱪᱩᱭᱟᱞᱥ ᱠᱚ ᱦᱚᱛᱮᱛᱮ ᱵᱟᱨᱛᱤ ᱞᱮᱱ, ᱚᱱᱟ ᱨᱮᱭᱟᱜ ᱵᱤᱥᱚᱭ ᱛᱮ ᱛᱮᱦᱮᱧ ᱞᱮ ᱫᱩᱲᱩᱵ ᱟᱠᱟᱱᱟ᱾ ᱟᱨ ᱵᱤᱥᱚᱭ ᱫᱚ ᱱᱚᱣᱟ ᱠᱟᱱ ᱜᱮᱭᱟ, ᱛᱤᱱᱨᱮ ᱤᱭᱩᱱᱤᱯᱷᱤᱠᱮᱥᱚᱱ ᱵᱟᱵᱚᱫ ᱨᱮᱭᱟᱜ ᱜᱟᱯᱟᱞᱢᱟᱨᱟᱣ ᱪᱟᱞᱟᱜ ᱠᱟᱱ ᱛᱟᱦᱮᱱᱟ, ᱩᱱ ᱚᱠᱛᱚ ᱨᱮ ᱡᱚᱛᱚ ᱦᱚᱲ ᱜᱮ ᱟᱹᱰᱤ ᱠᱩᱥᱤ ᱟᱨ ᱨᱟᱹᱥᱠᱟᱹ ᱞᱮ ᱵᱩᱡᱷᱟᱹᱣᱮᱫ ᱠᱟᱱ ᱛᱟᱦᱮᱱᱟ᱾ ᱮᱱᱛᱮᱫ ᱚᱠᱚᱭ ᱦᱚᱸ ᱵᱟᱞᱮ ᱠᱩᱥᱤ ᱥᱮ ᱨᱟᱹᱥᱠᱟᱹ ᱫᱚ ᱵᱟᱞᱮ ᱟᱹᱭᱠᱟᱹᱣᱮᱫ ᱠᱟᱱ ᱛᱟᱦᱮᱱᱟ ᱡᱮ ᱟᱞᱮ ᱟᱯᱟᱱ ᱟᱹᱯᱤᱱ ᱢᱤᱫᱴᱮᱱ ᱜᱷᱟᱨᱚᱸᱡᱽ ᱨᱮᱱ ᱦᱚᱲ ᱢᱮᱱᱟᱜ ᱞᱮᱭᱟ᱾ ᱢᱮᱱᱠᱷᱟᱱ ᱟᱹᱰᱤ ᱨᱟᱹᱥᱠᱟᱹ ᱟᱨ ᱠᱩᱥᱤ ᱞᱮ ᱵᱩᱡᱷᱟᱹᱣ ᱠᱮᱫᱟ, ᱢᱤᱫᱴᱮᱱ ᱪᱷᱟᱹᱱᱩᱨᱟᱢ ᱦᱮᱢᱵᱨᱚᱢ ᱢᱚᱦᱟᱥᱚᱭ ᱞᱮᱠᱟᱱ ᱦᱚᱲ ᱢᱤᱫᱴᱮᱱ ᱫᱟᱭᱤᱠ ᱮ ᱦᱟᱛᱟᱣ ᱠᱮᱫᱟ ᱡᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱮᱠᱟᱱᱟᱜ ᱢᱤᱫᱴᱮᱱ ᱥᱟᱱᱛᱟᱲ ᱠᱚᱣᱟᱜ ᱵᱮᱥᱤ ᱡᱟᱱ ᱵᱟᱨᱟ ᱥᱚᱝᱜᱚᱴᱷᱚᱱ ᱢᱤᱫᱴᱮᱱ ᱯᱞᱮᱴᱯᱷᱚᱨᱢ ᱨᱮ ᱟᱹᱜᱩᱭ ᱞᱟᱹᱜᱤᱫ᱾ ᱢᱮᱱᱠᱷᱟᱱ ᱛᱤᱱᱨᱮ ᱟᱞᱮ ᱵᱟᱱᱟᱨ ᱯᱚᱠᱠᱷᱚ ᱨᱮᱱ ᱱᱤᱥᱟᱨᱛᱷᱚ ᱵᱷᱟᱵᱮ ᱚᱸᱰᱮ ᱤᱭᱩᱱᱤᱯᱷᱤᱠᱮᱥᱚᱱ ᱞᱟᱹᱜᱤᱫ ᱞᱮ ᱨᱟᱹᱡᱤᱭᱮᱱᱟ, ᱩᱱ ᱚᱠᱛᱮ ᱨᱮ ᱟᱞᱮ ᱞᱮ ᱧᱮᱞ ᱠᱮᱫᱟ, ᱟᱹᱰᱤ ᱨᱟᱹᱥᱠᱟᱹ ᱛᱮᱞᱮ ᱪᱟᱞᱟᱣᱱᱟ᱾ ᱟᱨ ᱚᱸᱰᱮ ᱵᱟᱱᱟᱨ ᱯᱚᱠᱠᱷᱚ ᱠᱷᱚᱡ ᱜᱮ ᱩᱱᱤ ᱢᱮᱱ ᱞᱮᱫᱟ, ᱟᱭᱟᱜ ᱚᱠᱟᱴᱟᱜ ᱫᱚ ᱜᱟᱭᱤᱰᱞᱟᱭᱤᱱ ᱛᱟᱦᱮᱸ ᱠᱟᱱ, ᱚᱸᱰᱮ ᱢᱮᱱ ᱞᱮᱫᱟ ᱡᱮ ᱵᱟᱱᱟᱨ ᱱᱟᱠᱷᱟ ᱠᱷᱚᱱ 15 ᱡᱚᱱ, 15 ᱡᱚᱱ ᱠᱟᱛᱮ ᱦᱚᱲ ᱨᱮᱭᱟᱜ ᱞᱤᱥᱴ, ᱚᱠᱚᱭ ᱫᱚ ᱥᱮᱱᱴᱨᱟᱞ ᱨᱮᱱ ᱠᱟᱹᱢᱤᱭᱟᱹ ᱠᱚᱠᱚ ᱦᱩᱭᱩᱜ, ᱩᱱᱠᱩᱣᱟᱜ ᱞᱤᱥᱴ ᱡᱮᱢᱚᱱ ᱯᱮ ᱮᱢᱚᱜ᱾ ᱟᱨ ᱚᱱᱟ ᱞᱮᱠᱟᱛᱮ ᱟᱞᱮ ᱦᱚᱸ ᱨᱤᱢᱟᱱ ᱜᱨᱩᱯ ᱥᱮᱫ ᱠᱷᱚᱱ ᱟᱞᱮᱭᱟᱜ ᱚᱠᱟᱴᱟᱜ ᱞᱤᱥᱴ ᱛᱟᱦᱮᱸ ᱠᱟᱱ, ᱚᱱᱟ ᱞᱤᱥᱴ ᱞᱮ ᱡᱚᱢᱟ ᱞᱮᱫᱟ᱾ ᱢᱮᱱᱠᱷᱟᱱ ᱟᱹᱰᱤ ᱫᱩᱨᱵᱷᱟᱜᱽᱜᱚᱡᱚᱱᱚᱠ ᱠᱟᱛᱷᱟ ᱠᱟᱱᱟ, ᱛᱮᱦᱮᱧ ᱵᱚᱱ ᱧᱮᱞ ᱞᱮᱠᱷᱟᱱ ᱨᱤᱢᱟᱱ ᱜᱩᱴ ᱨᱮᱱ ᱟᱞᱮ ᱚᱠᱚᱭ ᱛᱤᱱᱟᱹᱜ ᱢᱮᱱᱟᱜ ᱞᱮ, ᱟᱞᱮ ᱫᱚ ᱢᱤᱫᱴᱮᱱ ᱮᱴᱟᱜ ᱢᱤᱫᱴᱮᱱ ᱜᱩᱴ ᱴᱷᱮᱱ ᱟᱞᱮ ᱟᱛᱢᱚ ᱥᱚᱢᱚᱨᱯᱚᱱ ᱮᱱ ᱞᱮᱠᱟ ᱢᱤᱫᱴᱮᱱ ᱡᱤᱱᱤᱥ ᱧᱮᱞ ᱮᱱᱟ᱾ ᱟᱨ ᱩᱱᱠᱩ ᱴᱷᱮᱱ ᱩᱱᱠᱩᱣᱟᱜ ᱩᱢᱩᱞ ᱨᱮ ᱦᱚᱨᱚᱱᱟᱯᱚᱱᱱᱚ ᱠᱟᱛᱮ ᱟᱞᱮ ᱥᱚᱝᱜᱚᱴᱷᱚᱱ ᱨᱮ ᱥᱟᱨᱮᱱᱰᱟᱨ ᱮᱱ ᱞᱮᱠᱟ ᱢᱤᱫᱴᱮᱱ ᱧᱮᱞ ᱮᱱᱟ ᱡᱮ ᱟᱞᱮ ᱫᱚ ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱟᱨ ᱚᱱᱠᱟ ᱥᱮᱫ ᱞᱮᱠᱟᱛᱮ ᱛᱮᱦᱮᱧ ᱢᱤᱫᱴᱮᱡ ᱯᱷᱮᱠᱥᱚᱱ ᱠᱷᱚᱡ ᱜᱮ ᱯᱨᱮᱥᱤᱰᱮᱱᱴ ᱥᱮᱠᱨᱮᱴᱟᱨᱤ ᱵᱟᱱᱟᱨ ᱠᱚ ᱮᱢᱟᱣᱟᱜ ᱠᱤᱱᱟ᱾ ᱢᱮᱱᱠᱷᱟᱱ ᱟᱞᱮᱭᱟᱜ ᱚᱱᱟᱨᱮ ᱪᱮᱫ ᱦᱚᱸ ᱫᱩᱠ ᱥᱮ ᱚᱥᱩᱵᱤᱫᱷᱟ ᱵᱟᱹᱱᱩᱜᱼᱟ, ᱱᱤᱛ ᱫᱷᱟᱹᱵᱤᱡ ᱨᱮᱦᱚᱸ ᱵᱟᱞᱮ ᱰᱤᱢᱟᱱᱰ ᱠᱟᱫᱟ᱾ ᱟᱞᱮᱭᱟᱜ ᱠᱟᱛᱷᱟ ᱫᱚ ᱱᱚᱣᱟ ᱠᱟᱱᱟ, ᱛᱮᱦᱮᱧ ᱩᱱᱟᱹᱜ ᱢᱟᱨᱟᱝ ᱟᱥᱟᱢ ᱨᱮ, ᱡᱮᱢᱚᱱ ᱟᱯᱟᱨ ᱟᱥᱟᱢ, ᱞᱳᱣᱟᱨ ᱟᱥᱟᱢ ᱥᱮ ᱟᱯᱟᱨ ᱟᱥᱟᱢ ᱥᱮ ᱵᱤᱴᱤᱥᱤ ᱟᱨ ᱟᱣᱩᱴ ᱚᱯᱷ ᱵᱤᱴᱤᱥᱤ, ᱡᱚᱛᱚ ᱦᱚᱲ ᱢᱤᱫᱴᱮᱱ ᱡᱟᱭᱜᱟ ᱨᱮ ᱛᱚᱞ ᱫᱚᱦᱚ ᱠᱟᱠᱚ ᱞᱟᱹᱜᱤᱫ ᱛᱮ ᱤᱱᱴᱮᱞᱮᱠᱪᱩᱭᱟᱞ ᱠᱚᱣᱟᱜ ᱱᱚᱣᱟ ᱫᱚ ᱢᱤᱫᱴᱮᱱ ᱯᱷᱟᱨᱡᱽ ᱛᱟᱦᱮᱸ ᱠᱟᱱ ᱛᱟᱠᱚᱣᱟ ᱡᱮ ᱡᱮᱢᱚᱱ ᱵᱟᱱᱟᱨ ᱜᱩᱴ ᱠᱷᱚᱱ ᱜᱮᱠᱚ ᱦᱩᱭᱩᱜ ᱯᱨᱮᱥᱤᱰᱮᱱᱴ ᱥᱮᱠᱨᱮᱴᱟᱨᱤ, ᱟᱨ ᱮᱴᱞᱤᱥᱴ ᱡᱮᱢᱚᱱ ᱢᱤᱫᱴᱮᱱ ᱯᱳᱥᱴ ᱫᱚ ᱡᱮᱢᱚᱱ ᱵᱤᱴᱤᱥᱤ ᱠᱷᱚᱱ ᱧᱟᱢᱚᱜ ᱨᱮᱭᱟᱜ ᱡᱳᱨ ᱛᱟᱦᱮᱸ ᱠᱟᱱᱟ᱾ ᱛᱮᱦᱮᱧ ᱵᱚᱱ ᱧᱮᱞ ᱠᱷᱟᱱ ᱵᱤᱴᱤᱥᱤ ᱫᱚ ᱥᱤᱠᱥ ᱥᱤᱰᱩᱞ ᱮᱨᱤᱭᱟ ᱠᱟᱱᱟ, ᱟᱨ ᱱᱚᱰᱮ ᱫᱚ ᱢᱤᱫ ᱜᱷᱟᱹᱲᱤ ᱛᱮ ᱮᱵᱷᱤᱠᱥᱚᱱ ᱠᱚ ᱨᱮᱭᱟᱜ ᱱᱳᱴᱤᱥ ᱠᱚ ᱧᱟᱢᱚᱜᱼᱟ᱾ ᱚᱱᱟ ᱠᱟᱨᱚᱱ ᱛᱮ ᱡᱮᱢᱚᱱ ᱡᱟᱣ ᱚᱠᱛᱮ ᱨᱮ ᱵᱤᱴᱤᱥᱤ ᱨᱮᱱ ᱦᱚᱲ ᱠᱚ ᱥᱟᱶᱛᱮ ᱢᱤᱫ ᱦᱚᱲᱮ ᱛᱟᱦᱮᱸ ᱫᱟᱲᱮᱭᱟᱜᱼᱟ, ᱚᱱᱠᱟᱱᱤᱡ ᱢᱤᱫ ᱦᱚᱲ ᱫᱚᱦᱚᱭ ᱨᱮᱭᱟᱜ ᱡᱳᱨ ᱛᱟᱦᱮᱸ ᱠᱟᱱᱟ᱾ ᱢᱮᱱᱠᱷᱟᱱ ᱛᱮᱦᱮᱧ ᱚᱸᱰᱮ ᱞᱮ ᱧᱮᱞ ᱠᱮᱫᱟ, ᱟᱞᱮ ᱱᱚᱣᱟ ᱟᱞᱮᱭᱟᱜ ᱜᱩᱴ ᱠᱷᱚᱱ ᱫᱚ ᱢᱤᱫ ᱦᱚᱲ ᱦᱚᱸ ᱴᱷᱟᱹᱭ ᱵᱟᱠᱚ ᱧᱟᱢ ᱞᱮᱫᱟ, ᱡᱟᱨ ᱠᱟᱨᱚᱱ ᱛᱮ ᱛᱮᱦᱮᱧ ᱟᱞᱮᱭᱟᱜ ᱥᱮᱱᱴᱨᱟᱞ ᱠᱚᱢᱤᱴᱤ ᱨᱮᱱ ᱛᱤᱱᱟᱹᱜ ᱞᱤᱰᱟᱨ ᱠᱚ ᱛᱟᱦᱮᱸ ᱠᱟᱱ, ᱡᱚᱛᱚ ᱩᱱᱠᱩ ᱫᱚᱠᱚ ᱨᱤᱡᱟᱭᱤᱱ ᱪᱟᱵᱟᱭᱮᱫ ᱠᱟᱱᱟ᱾ ᱛᱮᱦᱮᱧ ᱟᱞᱮᱭᱟᱜ ᱥᱟᱝᱜᱚᱴᱷᱚᱱᱤᱠ ᱵᱷᱚᱵᱤᱥᱥᱚᱛ, ᱛᱮᱦᱮᱧ ᱟᱞᱮᱭᱟᱜ ᱡᱟᱹᱛ ᱨᱮ ᱠᱟᱹᱢᱤ ᱨᱮᱭᱟᱜ ᱚᱠᱟᱴᱟᱜ ᱦᱟᱠᱟᱜ ᱢᱚᱱ ᱢᱮᱱᱟᱜ ᱛᱟᱞᱮ, ᱚᱱᱟ ᱫᱚ ᱫᱟᱜ ᱨᱮ ᱪᱟᱞᱟᱜ ᱠᱟᱱ ᱞᱮᱠᱟ ᱞᱮ ᱧᱮᱞ ᱮᱫᱟ᱾ ᱛᱮᱦᱮᱧ ᱚᱠᱚᱭ ᱨᱮ ᱵᱷᱚᱨᱥᱟ ᱠᱟᱛᱮ ᱟᱞᱮ ᱛᱮᱦᱮᱧ ᱥᱚᱝᱜᱚᱴᱷᱚᱱ ᱞᱟᱦᱟ ᱥᱮᱫ ᱨᱮ ᱥᱚᱝᱜᱚᱴᱷᱚᱱ ᱨᱮᱞᱮ ᱛᱟᱲᱟᱢᱟ? ᱟᱨ ᱟᱞᱮᱭᱟᱜ ᱜᱩᱴ ᱠᱷᱚᱱ ᱡᱩᱫᱤ ᱡᱟᱦᱟᱸᱭ ᱢᱤᱫ ᱦᱚᱲᱮ ᱛᱟᱦᱮᱱ ᱠᱷᱟᱱ ᱫᱚ ᱢᱤᱫᱴᱮᱱ ᱟᱥ ᱛᱟᱦᱮᱸ ᱠᱟᱱ ᱛᱟᱞᱮᱭᱟ, ᱩᱱᱤ ᱦᱚᱛᱮ ᱛᱮ ᱟᱞᱮ ᱞᱮ ᱪᱤᱠᱟ ᱠᱮᱭᱟ ᱢᱮᱱ ᱠᱟᱛᱮ᱾ ᱟᱨ ᱚᱱᱟ ᱠᱟᱨᱚᱱ ᱛᱮ ᱟᱞᱮ ᱛᱮᱦᱮᱧ ᱚᱠᱟᱴᱟᱜ ᱤᱭᱩᱱᱤᱯᱷᱤᱠᱮᱥᱚᱱ ᱦᱩᱭᱮᱱ, ᱚᱱᱟᱨᱮ ᱟᱞᱮ ᱥᱮᱴᱤᱥᱯᱷᱮᱠᱥᱚᱱ ᱵᱟᱹᱱᱩᱜ ᱞᱮᱭᱟ᱾ ᱡᱮᱢᱚᱱ ᱵᱩᱫᱽᱫᱷᱤᱡᱤᱵᱤ ᱠᱚ ᱞᱟᱹᱜᱤᱫ ᱛᱮ ᱟᱞᱮ ᱢᱤᱫᱴᱮᱱ ᱥᱚᱢᱚᱭ ᱥᱤᱢᱟ ᱞᱮ ᱮᱢᱟᱣᱟᱠᱚ ᱠᱟᱱᱟ, ᱩᱱᱠᱩ ᱴᱷᱮᱱ ᱢᱮᱢᱳᱨᱮᱱᱰᱟᱢ ᱡᱟᱹᱨᱩᱲ ᱜᱮᱞᱮ ᱮᱢᱟ, ᱡᱮᱢᱚᱱ ᱚᱱᱟ ᱥᱚᱢᱚᱭ ᱥᱤᱢᱟ ᱵᱷᱤᱛᱨᱤ ᱛᱮ ᱡᱮᱢᱚᱱ ᱡᱟᱦᱟᱱᱟᱜ ᱠᱚ ᱦᱩᱫᱤᱥ ᱟᱨ ᱵᱟᱝᱠᱷᱟᱱ ᱫᱚ ᱟᱞᱮ ᱦᱚᱸ ᱡᱟᱦᱟᱸᱴᱟᱜ ᱦᱩᱫᱤᱥ ᱞᱟᱹᱜᱤᱫ ᱞᱮ ᱵᱟᱫᱽᱫᱷᱚᱜᱼᱟ᱾ ᱟᱪᱪᱷᱟ, ᱱᱚᱣᱟ ᱪᱷᱟᱹᱱᱩᱨᱟᱢ ᱦᱮᱢᱵᱨᱚᱢᱟᱜ ᱯᱨᱮᱥ ᱢᱤᱴ ᱨᱮ ᱱᱚᱣᱟᱭ ᱢᱮᱱ ᱠᱟᱫᱟ ᱡᱮ ᱱᱚᱣᱟ ᱫᱚ ᱯᱟᱨᱢᱟᱱᱮᱱᱴ ᱠᱚᱢᱤᱴᱤ ᱵᱟᱝ ᱠᱟᱱᱟ᱾ ᱯᱟᱨᱢᱟᱱᱮᱱᱴ ᱠᱚᱢᱤᱴᱤ ᱵᱟᱝ ᱠᱟᱱ ᱛᱮᱫᱚ ᱪᱮᱫᱟᱜ ᱢᱤᱫᱴᱮᱱ ᱠᱚᱢᱤᱴᱤ ᱨᱮᱭᱟᱜ ᱫᱚ ᱚᱫᱷᱤᱠᱟᱨ ᱵᱟᱝ ᱛᱟᱦᱮᱸ ᱠᱟᱱ ᱛᱟᱠᱚᱣᱟ ᱡᱮ ᱚᱱᱟ ᱴᱮᱢᱯᱳᱨᱟᱨᱤ ᱠᱚᱢᱤᱴᱤ ᱨᱮ ᱢᱤᱫ ᱦᱚᱲ ᱫᱚᱦᱚᱭ ᱞᱟᱹᱜᱤᱫ ᱛᱮ ᱥᱮ ᱵᱤᱴᱤᱥᱤ ᱠᱷᱚᱱ ᱢᱤᱫ ᱦᱚᱲ ᱫᱚᱦᱚᱭ ᱞᱟᱹᱜᱤᱫ ᱛᱮ? ᱚᱱᱟ ᱨᱮᱭᱟᱜ ᱥᱚᱢᱚᱭ ᱥᱤᱢᱟᱭ ᱢᱮᱱ ᱠᱮᱫᱟ ᱤᱞᱮᱠᱥᱚᱱ ᱯᱟᱨᱚᱢ ᱦᱟᱹᱵᱤᱡ᱾ ᱚᱱᱟ ᱨᱮᱭᱟᱜ ᱢᱤᱫᱴᱮᱱ ᱥᱚᱝᱜᱚᱴᱷᱚᱱ ᱤᱭᱩᱱᱤᱯᱷᱤᱠᱮᱥᱚᱱ ᱨᱮᱭᱟᱜ ᱰᱮᱰᱞᱟᱭᱤᱱ ᱫᱚ ᱪᱤᱠᱟᱛᱮ ᱤᱞᱮᱠᱥᱚᱱ ᱫᱚ ᱦᱩᱭ ᱫᱟᱲᱮᱭᱟᱜᱼᱟ? ᱯᱨᱚᱛᱷᱚᱢ ᱠᱟᱛᱷᱟ᱾ ᱟᱨ ᱫᱚᱥᱟᱨ ᱛᱮ ᱛᱮᱦᱮᱧ ᱵᱚᱱ ᱧᱮᱞ ᱞᱮᱠᱷᱟᱱ ᱚᱠᱟᱴᱟᱜ ᱤᱭᱩᱱᱤᱯᱷᱤᱠᱮᱥᱚᱱ ᱦᱩᱭᱮᱱ, ᱚᱱᱟᱨᱮ ᱩᱱᱤᱭᱮ ᱢᱮᱱᱮᱫ ᱠᱟᱱᱟ ᱵᱚᱞᱮ ᱵᱟᱱᱟᱨ ᱯᱷᱮᱠᱥᱚᱱ ᱠᱷᱚᱱ ᱜᱮ ᱚᱸᱰᱮ ᱠᱚ ᱫᱩᱲᱩᱵ ᱞᱮᱱᱟ, ᱫᱩᱲᱩᱵ ᱠᱟᱛᱮ ᱤᱧ ᱯᱮᱱᱮᱞ ᱞᱤᱥᱴ ᱠᱚ ᱮᱢ ᱠᱟᱣᱫᱤᱧᱟ᱾ ᱛᱮᱦᱮᱧ ᱪᱟᱯᱟᱜᱩᱲᱤ ᱨᱮ ᱚᱠᱟᱴᱟᱜ ᱫᱩᱯᱲᱩᱵ ᱦᱩᱭ ᱞᱮᱱ, ᱚᱱᱟ ᱨᱮᱫᱚ ᱟᱞᱮ ᱨᱤᱢᱟᱱ ᱜᱩᱴ ᱥᱮᱫ ᱠᱷᱚᱱ ᱫᱚ ᱚᱠᱚᱭ ᱦᱚᱸ ᱚᱱᱟᱨᱮ ᱫᱩᱯᱲᱩᱵ ᱵᱟᱞᱮ ᱛᱟᱦᱮᱸ ᱠᱟᱱᱟ᱾ ᱟᱨ ᱨᱤᱢᱟᱱ ᱜᱩᱴ ᱟᱥᱩ ᱨᱮᱭᱟᱜ ᱫᱩᱯᱲᱩᱵ ᱫᱚ ᱪᱤᱨᱟᱝ ᱨᱮᱭᱟᱜ ᱥᱩᱱᱫᱚᱨᱤ ᱨᱮ ᱦᱩᱭ ᱞᱮᱱᱟ᱾ ᱟᱨ ᱚᱸᱰᱮ ᱠᱷᱚᱱ ᱟᱞᱮ ᱯᱮᱱᱮᱞᱤᱥᱴ 15 ᱡᱚᱱᱟᱜ ᱞᱤᱥᱴ, ᱢᱮᱢᱵᱟᱨ ᱞᱤᱥᱴ ᱟᱞᱮ ᱪᱷᱟᱹᱱᱩᱨᱟᱢ ᱴᱷᱮᱱ ᱞᱮ ᱥᱟᱵᱢᱤᱴ ᱞᱮᱫᱟ᱾ ᱢᱮᱱᱠᱷᱟᱱ ᱚᱠᱟ ᱞᱮᱠᱟᱛᱮ ᱚᱱᱟ ᱠᱚ ᱨᱮᱭᱟᱜ ᱞᱤᱥᱴ ᱨᱮᱭᱟᱜ ᱧᱩᱛᱩᱢ ᱵᱟᱝ ᱦᱮᱡ ᱞᱮᱱᱟ, ᱛᱮᱦᱮᱧ ᱟᱞᱮᱭᱟᱜ ᱥᱮᱱᱴᱨᱟᱞ ᱠᱚᱢᱤᱴᱤ ᱨᱮᱱ ᱟᱭᱢᱟ ᱦᱚᱲ ᱠᱚ ᱵᱚᱧᱪᱤᱛᱚ ᱦᱚᱪᱚ ᱟᱠᱟᱱᱟ᱾ ᱛᱮᱦᱮᱧ ᱜᱚᱸᱥᱟᱭᱜᱟᱸᱣ ᱥᱟᱵ ᱰᱤᱵᱷᱤᱡᱚᱱ ᱠᱷᱚᱱ ᱜᱮ ᱥᱮ ᱟᱞᱮᱭᱟᱜ ᱰᱤᱥᱴᱨᱤᱠᱴ ᱟᱱᱰᱟᱨ ᱠᱷᱚᱱ ᱜᱮ ᱯᱮ ᱯᱩᱱ ᱦᱚᱲ ᱢᱮᱱᱟᱜ ᱠᱚᱣᱟ, ᱚᱠᱚᱭ ᱫᱚ ᱥᱮᱱᱴᱨᱟᱞ ᱠᱚᱢᱤᱴᱤ ᱨᱮᱱ ᱮᱠᱴᱤᱵᱷ ᱣᱟᱨᱠᱟᱨᱥ ᱠᱚ ᱛᱟᱦᱮᱸ ᱠᱟᱱ, ᱩᱱᱠᱩᱣᱟᱜ ᱧᱩᱛᱩᱢ ᱵᱟᱝ ᱦᱮᱡ ᱞᱮᱱᱟ᱾ ᱛᱮᱦᱮᱧ ᱩᱱᱠᱩᱣᱟᱜ ᱥᱟᱝᱜᱚᱴᱷᱚᱱᱤᱠ ᱵᱷᱚᱵᱤᱥᱥᱚᱛ ᱪᱮᱫ ᱦᱩᱭᱩᱜ ᱛᱟᱠᱚᱣᱟ, ᱚᱱᱟ ᱨᱮᱭᱟᱜ ᱦᱚᱸ ᱢᱤᱫᱴᱮᱱ ᱪᱤᱱᱛᱟᱹ ᱨᱮᱭᱟᱜ ᱵᱤᱥᱚᱭ ᱨᱮ ᱟᱞᱮ ᱞᱮ ᱯᱟᱲᱟᱣ ᱟᱠᱟᱱᱟ᱾ ᱟᱯᱮᱭᱟᱜ ᱥᱚᱝᱜᱚᱴᱷᱚᱱ ᱨᱮ ᱡᱟᱦᱟᱸᱭ ᱪᱟᱹᱠᱨᱤ ᱦᱚᱲ ᱠᱚ ᱛᱟᱦᱮᱸ ᱫᱟᱲᱮᱭᱟᱜᱼᱟ ᱥᱮ ᱪᱮᱫ ᱞᱮᱠᱟ? ᱡᱮᱦᱮᱛᱩ ᱢᱤᱱᱴᱩ ᱱᱚᱣᱟ ᱨᱮ ᱢᱤᱫᱴᱮᱱ ᱜᱩᱨᱩ ᱫᱟᱭᱤᱛᱛᱚ ᱧᱟᱢ ᱠᱮᱫᱟ ᱪᱟᱹᱠᱨᱤ ᱛᱟᱦᱮᱸ ᱠᱟᱛᱮ ᱦᱚᱸ᱾ ᱚᱱᱟ ᱦᱚᱸ ᱠᱟᱱ ᱜᱮᱭᱟ᱾ ᱜᱟᱭᱤᱰᱞᱟᱭᱤᱱ ᱨᱮ ᱚᱞᱨᱮᱰᱤ ᱛᱟᱦᱮᱸ ᱠᱟᱱᱟ ᱥᱮ ᱟᱥᱩᱣᱟᱜ ᱥᱚᱝᱵᱤᱫᱷᱟᱱ ᱨᱮ ᱛᱟᱦᱮᱸ ᱢᱮᱱᱟᱜᱼᱟ ᱡᱮ ᱡᱟᱦᱟᱸᱭ ᱡᱩᱫᱤ ᱜᱚᱵᱷᱚᱨᱱᱢᱮᱱᱴ ᱮᱢᱯᱞᱚᱭ ᱠᱟᱱ ᱠᱷᱟᱡ ᱩᱱᱤ ᱫᱚ ᱢᱩᱞ ᱦᱩᱫᱟᱹ ᱨᱮ ᱯᱨᱮᱥᱤᱰᱮᱱᱴ ᱥᱮᱠᱨᱮᱴᱟᱨᱤ ᱨᱮᱫᱚ ᱵᱟᱭ ᱛᱟᱦᱮᱸ ᱫᱟᱲᱮᱭᱟᱜᱼᱟ᱾ ᱢᱮᱱᱠᱷᱟᱱ ᱛᱮᱦᱮᱧ ᱢᱤᱱᱴᱩ ᱦᱮᱢᱵᱨᱚᱢ ᱞᱮᱠᱟᱱ ᱦᱚᱲ, ᱩᱱᱤ ᱥᱚᱨᱠᱟᱨᱤ ᱪᱟᱹᱠᱨᱤ ᱢᱮᱱᱟᱜ ᱛᱟᱭᱟ, ᱮᱱᱦᱚᱸ ᱱᱚᱣᱟ ᱟᱥᱩ ᱨᱮᱭᱟᱜ ᱢᱩᱞ ᱫᱟᱭᱤᱛᱛᱚ ᱨᱮ ᱩᱱᱤ ᱠᱚ ᱫᱩᱲᱩᱵ ᱠᱮᱫᱮᱭᱟ᱾ ᱛᱮᱦᱮᱧ ᱠᱩᱠᱞᱤ ᱫᱚ ᱱᱚᱣᱟ ᱨᱟᱠᱟᱵᱚᱜ ᱠᱟᱱᱟ, ᱢᱤᱱᱴᱩ ᱦᱮᱢᱵᱨᱚᱢ ᱫᱚ ᱛᱮᱦᱮᱧ ᱡᱟᱹᱛ ᱞᱟᱹᱜᱤᱫ ᱛᱮ ᱥᱚᱨᱠᱟᱨ ᱵᱤᱨᱳᱫᱷ ᱨᱮ ᱟᱲᱟᱝᱟ ᱥᱮ ᱥᱚᱨᱠᱟᱨᱟᱜ ᱚᱠᱟᱴᱟᱜ ᱴᱟᱠᱟ ᱡᱚᱢ ᱠᱟᱛᱮ ᱟᱡ ᱮ ᱪᱟᱞᱟᱣ ᱵᱟᱱᱟᱜ ᱠᱟᱱ, ᱚᱱᱟ ᱯᱚᱠᱠᱷᱚ ᱨᱮ ᱟᱡ ᱮ ᱛᱟᱦᱮᱱᱟ, ᱟᱭᱟᱜ ᱥᱴᱮᱱᱰ ᱮ ᱫᱚᱦᱚᱭᱟ? ᱚᱠᱟᱴᱟᱜ Memorandum of Understanding for Unification ᱚᱠᱟᱴᱟᱜ ᱛᱟᱦᱮᱸ ᱠᱟᱱ, ᱚᱱᱟ ᱨᱮᱫᱚ ᱥᱟᱯᱷᱟ ᱥᱟᱹᱯᱷᱤ ᱚᱞ ᱛᱟᱦᱮᱸ ᱠᱟᱱᱟ 42 ᱤᱭᱟᱨᱥ ᱠᱷᱚᱱ ᱮᱵᱚᱵᱷ ᱨᱮᱱ ᱫᱚ ᱚᱱᱟᱨᱮ ᱡᱟᱭᱜᱟ ᱵᱟᱠᱚ ᱧᱟᱢᱟ᱾ ᱢᱮᱱᱠᱷᱟᱱ ᱚᱱᱟ ᱨᱮᱦᱚᱸ ᱩᱱ ᱦᱤᱞᱳᱜ ᱨᱮᱭᱟᱜ ᱜᱟᱯᱟᱞᱢᱟᱨᱟᱣ ᱨᱮ 42 ᱠᱷᱚᱱ ᱠᱚ 45 ᱠᱮᱫᱟ᱾ ᱚᱱᱟᱨᱮ ᱟᱞᱮᱭᱟᱜ ᱪᱮᱫ ᱦᱚᱸ ᱟᱯᱚᱛᱛᱤ ᱵᱟᱝ ᱛᱟᱦᱮᱸ ᱠᱟᱱᱟ᱾ ᱢᱮᱱᱠᱷᱟᱱ ᱧᱮᱞ ᱮᱱᱟ ᱚᱱᱟᱨᱮ ᱚᱠᱚᱭ ᱠᱚ ᱳᱵᱷᱟᱨ ᱮᱡᱽ ᱠᱚ ᱛᱟᱦᱮᱸ ᱠᱟᱱ, ᱚᱱᱟᱨᱮ ᱚᱠᱚᱭ ᱠᱚ ᱡᱚᱡᱟᱜ ᱵᱟᱠᱚ ᱛᱟᱦᱮᱸ ᱠᱟᱱ, ᱵᱳᱭᱥᱤᱥᱴᱚ ᱵᱟᱝ ᱯᱷᱩᱞᱯᱷᱤᱞᱚᱜ ᱠᱟᱱ ᱛᱟᱠᱚ, ᱚᱱᱠᱟᱱ ᱦᱚᱲ ᱦᱚᱸ ᱚᱱᱟ ᱠᱚᱢᱤᱴᱤ ᱨᱮ ᱴᱷᱟᱹᱭ ᱠᱚ ᱧᱟᱢ ᱠᱮᱫᱟ᱾ ᱟᱞᱮ ᱢᱤᱱᱴᱩ ᱦᱮᱢᱵᱨᱚᱢ ᱯᱨᱚᱛᱤ ᱥᱨᱚᱫᱷᱟ ᱢᱮᱱᱟᱜ ᱛᱟᱞᱮᱭᱟ, ᱟᱞᱮᱨᱮᱱ ᱜᱩᱨᱩ ᱠᱟᱱᱟᱭ, ᱢᱤᱫ ᱚᱠᱛᱚ ᱨᱮ ᱟᱞᱮᱭᱟᱜ ᱥᱚᱝᱜᱚᱴᱷᱚᱱᱮ ᱟᱹᱭᱩᱨ ᱠᱟᱫᱟ᱾ ᱟᱞᱮ ᱦᱚᱸᱞᱮ ᱠᱷᱚᱡᱚᱜ ᱠᱟᱱᱟ ᱡᱮᱢᱚᱱ ᱩᱱᱤ ᱦᱚᱸ ᱢᱟᱱ ᱥᱚᱱᱢᱟᱱ ᱥᱮᱞᱮᱫ ᱛᱮ ᱱᱚᱣᱟ ᱴᱷᱟᱹᱭ ᱨᱮᱭᱟᱜ ᱡᱟᱭᱜᱟ ᱠᱷᱚᱱ ᱤᱭᱟᱹᱭ ᱧᱟᱢ, ᱢᱤᱫᱴᱮᱱ ᱢᱟᱱ ᱢᱟᱱᱚᱛ ᱮ ᱧᱟᱢ᱾ ᱚᱱᱟ ᱦᱤᱥᱟᱹᱵ ᱛᱮ ᱟᱡ ᱦᱚᱸ ᱱᱚᱣᱟ ᱥᱚᱝᱜᱚᱴᱷᱚᱱ ᱢᱟᱱ ᱢᱟᱱᱚᱛ ᱠᱟᱛᱮ ᱱᱚᱣᱟ ᱥᱚᱝᱜᱚᱴᱷᱚᱱ ᱨᱮ ᱠᱚᱲᱟ ᱠᱚᱣᱟᱜ ᱢᱤᱫᱴᱮᱱ ᱫᱟᱹᱵᱤ ᱟᱨ ᱟᱵᱫᱟᱨ ᱧᱮᱞ ᱛᱚᱫᱟᱨᱚᱛ ᱨᱮᱭᱟᱜ ᱡᱟᱹᱨᱩᱲ ᱛᱟᱦᱮᱸ ᱠᱟᱱᱟ᱾ ᱮᱱᱛᱮ ᱨᱩᱴ ᱠᱚᱡᱽ ᱜᱮᱵᱚᱱ ᱧᱮᱞ ᱞᱮᱠᱷᱟᱡ ᱵᱷᱮᱜᱟᱨᱚᱜ ᱨᱮᱭᱟᱜ ᱮᱠᱮᱱ ᱢᱤᱱᱴᱩ ᱦᱮᱢᱵᱨᱚᱢ 3 ᱪᱟᱸᱫᱳ ᱨᱮᱭᱟᱜ ᱰᱮᱰᱞᱟᱭᱤᱱ ᱛᱟᱦᱮᱸ ᱠᱟᱱ ᱛᱟᱭᱟ, ᱦᱳᱭ ᱟᱢ ᱪᱟᱹᱠᱨᱤᱭ ᱢᱮ ᱟᱨ ᱵᱟᱠᱷᱟᱡ ᱥᱚᱝᱜᱚᱴᱷᱚᱱ ᱨᱮ ᱠᱟᱹᱢᱤᱭ ᱢᱮ᱾ ᱢᱮᱱᱠᱷᱟᱱ ᱚᱱᱟ ᱵᱟᱝ ᱠᱟᱛᱮ ᱩᱱᱤ ᱫᱚ ᱡᱩᱫᱟᱹᱛᱮ ᱥᱚᱝᱜᱚᱴᱷᱚᱱ ᱨᱮᱭᱟᱜ ᱠᱚᱢᱤᱴᱤᱭ ᱵᱟᱸᱫᱷᱟᱣ ᱞᱮᱫᱟ᱾ ᱟᱨ ᱚᱱᱟ ᱠᱟᱨᱚᱱ ᱛᱮ ᱟᱞᱮ ᱢᱤᱱᱴᱩ ᱦᱮᱢᱵᱨᱚᱢ ᱴᱷᱮᱡ ᱞᱟᱦᱟ ᱠᱷᱚᱱ ᱜᱮ ᱟᱞᱮᱭᱟᱜ ᱛᱷᱚᱲᱟ ᱜᱟᱱ ᱨᱮᱦᱚᱸ ᱠᱟᱹᱦᱤᱥ ᱛᱟᱦᱮᱸ ᱠᱟᱱ ᱛᱟᱞᱮᱭᱟ᱾ ᱟᱨ ᱚᱱᱟ ᱠᱟᱨᱚᱱ ᱛᱮ ᱟᱞᱮ ᱞᱮ ᱢᱮᱱᱮᱫ ᱠᱟᱱᱟ ᱡᱮᱢᱚᱱ ᱱᱚᱣᱟ ᱵᱟᱵᱚᱛ ᱨᱮ ᱛᱤᱱᱟᱹᱜ ᱤᱱᱴᱮᱞᱮᱠᱪᱩᱣᱟᱞ ᱠᱚ ᱡᱮᱢᱚᱱ ᱡᱟᱦᱟᱱᱟᱜ ᱠᱚ ᱦᱩᱫᱤᱥ᱾ ᱪᱷᱟᱹᱱᱩᱨᱟᱢ ᱦᱮᱢᱵᱨᱚᱢᱮ ᱢᱮᱱ ᱠᱟᱜ ᱡᱟᱦᱟᱸ ᱟᱹᱱ ᱟᱹᱨᱤ ᱚᱞ ᱠᱟᱱᱟ ᱱᱚᱣᱟ ᱫᱚ ᱯᱷᱩᱞ ᱯᱷᱞᱮᱡᱮᱰ ᱠᱚᱢᱤᱴᱤ ᱨᱮᱜᱮ ᱤᱢᱯᱞᱤᱢᱮᱱᱴᱮᱥᱚᱱᱚᱜᱼᱟ᱾ ᱚᱸᱰᱮ ᱫᱚ ᱢᱮᱢᱳᱨᱮᱱᱰᱟᱢ, ᱚᱸᱰᱮ ᱚᱞᱨᱮᱰᱤ MOU for unification ᱛᱟᱦᱮᱸ ᱠᱟᱱᱟ᱾ ᱚᱸᱰᱮ ᱫᱚ ᱟᱥᱩ ᱨᱮᱭᱟᱜ ᱥᱚᱝᱵᱤᱫᱷᱟᱱ ᱢᱮᱱᱛᱮ ᱫᱚ ᱩᱞᱞᱮᱠᱷ ᱫᱚ ᱵᱟᱝ ᱛᱟᱦᱮᱸ ᱠᱟᱱᱟ᱾ ᱟᱨ ᱟᱞᱮ ᱫᱚ ᱚᱱᱟ ᱛᱮᱜᱮ ᱞᱮ ᱟᱸᱫᱷᱟᱣ ᱠᱟᱱ ᱛᱟᱦᱮᱸ ᱠᱟᱱᱟ᱾ ᱪᱮᱫᱟᱜ ᱮ ᱟᱸᱫᱷᱟ ᱠᱮᱫ ᱞᱮᱭᱟ? ᱚᱱᱟ ᱨᱮᱭᱟᱜ ᱤᱭᱩᱱᱤᱯᱷᱤᱠᱮᱥᱚᱱ ᱨᱮᱭᱟᱜ ᱡᱩᱫᱤ MOU ᱠᱟᱱ ᱠᱷᱟᱡ, ᱛᱚᱵᱮ ᱤᱭᱩᱱᱤᱯᱷᱤᱠᱮᱥᱚᱱ ᱨᱮᱜᱮ ᱤᱢᱯᱞᱤᱢᱮᱱᱴᱚᱜ ᱡᱟᱹᱨᱩᱲᱟ ᱥᱮ ᱚᱱᱟ ᱫᱚ ᱥᱚᱝᱵᱤᱫᱷᱟᱱ ᱨᱮ ᱮᱢᱮᱱᱰᱢᱮᱱᱴ ᱠᱟᱛᱮ ᱚᱱᱟ ᱨᱮ ᱵᱚᱞᱚᱜ ᱡᱟᱹᱨᱩᱲᱟ? ᱚᱱᱟ ᱫᱚ ᱡᱮᱦᱮᱛᱩ ᱥᱚᱝᱵᱤᱫᱷᱟᱱ ᱫᱚ ᱵᱟᱝ ᱛᱟᱦᱮᱸ ᱠᱟᱱᱟ, ᱚᱱᱟ ᱫᱚ Memorandum of Understanding for Unification᱾ ᱛᱚ ᱚᱱᱟ ᱨᱮᱭᱟᱜ ᱢᱟᱱᱮ ᱫᱚ ᱪᱮᱫ ᱛᱟᱦᱮᱸ ᱠᱟᱱᱟ? ᱤᱭᱩᱱᱤᱯᱷᱤᱠᱮᱥᱚᱱ ᱵᱟᱵᱚᱫ ᱛᱮ ᱚᱠᱟᱴᱟᱜ ᱟᱱᱰᱟᱨᱥᱴᱮᱱᱰᱤᱝ ᱛᱟᱦᱮᱸ ᱠᱟᱱ, ᱚᱱᱟ ᱫᱚ ᱚᱸᱰᱮ ᱜᱮ ᱤᱢᱯᱞᱤᱢᱮᱱᱴᱚᱜ ᱨᱮᱭᱟᱜ ᱡᱟᱹᱨᱩᱲ ᱛᱟᱦᱮᱸ ᱠᱟᱱᱟ᱾ ᱟᱨ ᱫᱩᱨᱵᱷᱟᱜᱽᱭᱚ ᱨᱮᱭᱟᱜ ᱠᱟᱛᱷᱟ, ᱛᱮᱦᱮᱧ ᱟᱭᱢᱟ ᱦᱚᱲ ᱠᱚ ᱠᱩᱠᱞᱤ ᱠᱚ ᱨᱟᱠᱟᱵ ᱮᱫ ᱠᱟᱱᱟ, ᱡᱩᱫᱤ ᱦᱚᱸ ᱚᱱᱠᱟ ᱚᱥᱩᱵᱤᱫᱷᱟ ᱢᱮᱱᱟᱜ ᱛᱟᱯᱮ ᱠᱷᱟᱱ ᱞᱚᱜᱮ ᱞᱚᱜᱮ ᱮᱱᱦᱤᱞᱳᱜ ᱪᱮᱫᱟᱜ ᱵᱟᱯᱮ ᱚᱵᱡᱮᱠᱥᱚᱱ ᱞᱮᱫᱟ? ᱫᱩᱠ ᱨᱮᱭᱟᱜ ᱠᱟᱛᱷᱟ ᱠᱟᱱᱟ, ᱩᱱ ᱦᱤᱞᱳᱜ ᱟᱭᱢᱟ ᱦᱚᱲ ᱜᱮ ᱟᱞᱮᱨᱮᱱ ᱤᱪᱪᱷᱟᱠᱨᱤᱛᱚ ᱵᱷᱟᱵᱮ ᱮᱱ ᱦᱤᱞᱳᱜ ᱨᱚᱲ ᱨᱮᱭᱟᱜ ᱟᱹᱫ ᱵᱟᱠᱚ ᱧᱟᱢ ᱟᱠᱟᱫ ᱛᱟᱞᱮᱭᱟ, ᱵᱟᱠᱚ ᱨᱚᱲ ᱦᱚᱪᱚᱣᱟᱜ ᱠᱚᱣᱟ᱾ ᱟᱨ ᱮᱱ ᱦᱤᱞᱳᱜ ᱦᱚᱭᱛᱳ ᱢᱤᱫᱴᱮᱱ ᱯᱚᱠᱠᱷᱚ ᱠᱷᱚᱱ ᱥᱮ ᱡᱟᱦᱟᱸᱭ ᱜᱮ ᱡᱩᱫᱤ ᱨᱚᱲ ᱞᱮᱠᱷᱟᱡ, ᱚᱸᱰᱮ ᱚᱱ ᱠᱮᱢᱮᱨᱟ ᱨᱮ ᱡᱟᱦᱟᱸᱭ ᱦᱚᱭᱛᱳ ᱚᱱᱟ ᱠᱚ ᱟᱭᱢᱟ ᱞᱮᱠᱟᱱᱟᱜ ᱠᱚ ᱵᱮᱱᱟᱣ ᱫᱟᱲᱮ ᱠᱮᱭᱟ ᱡᱮ ᱱᱩᱠᱩ ᱫᱚ ᱤᱭᱩᱱᱤᱯᱷᱤᱠᱮᱥᱚᱱ ᱨᱮ ᱨᱟᱹᱡᱤ ᱥᱮ ᱤᱪᱪᱷᱟ ᱵᱟᱹᱱᱩᱜ ᱠᱚᱣᱟ ᱢᱮᱱ ᱠᱟᱛᱮ᱾ ᱟᱨ ᱚᱱᱟ ᱠᱟᱨᱚᱱ ᱛᱮ ᱱᱤᱛ ᱞᱮ ᱫᱟᱹᱵᱤᱭᱮᱫ ᱠᱟᱱᱟ ᱫᱤᱥᱚᱢ ᱦᱚᱲ ᱠᱚ ᱥᱟᱢᱟᱝ ᱨᱮ ᱡᱮᱢᱚᱱ ᱛᱷᱚᱲᱟ ᱜᱟᱱ ᱧᱮᱞ ᱡᱩᱛ ᱠᱟᱛᱮ, ᱡᱮᱢᱚᱱ ᱱᱚᱣᱟ ᱵᱤᱥᱚᱭ ᱨᱮ ᱡᱮᱢᱚᱱ ᱟᱵᱚᱣᱟᱜ ᱡᱟᱹᱛᱤᱭᱟᱹᱨᱤ ᱵᱷᱚᱵᱤᱥᱥᱚᱛ ᱞᱟᱹᱜᱤᱫ ᱛᱮ ᱥᱚᱝᱜᱚᱴᱷᱚᱱ ᱡᱮᱢᱚᱱ ᱵᱩᱜᱤ ᱰᱟᱦᱟᱨ ᱨᱮ ᱟᱹᱭᱩᱨᱚᱜ, ᱚᱱᱟ ᱞᱟᱹᱜᱤᱫ ᱟᱞᱮ ᱠᱮᱴᱮᱡ ᱛᱮ ᱫᱟᱹᱵᱤ ᱞᱮ ᱥᱟᱢᱟᱝ ᱮᱫ ᱠᱟᱱᱟ᱾ ᱟᱞᱮᱭᱟᱜ ᱯᱚᱨᱚᱵᱚᱨᱛᱤ ᱥᱤᱫᱽᱫᱷᱟᱱᱛᱚ, ᱛᱮᱦᱮᱧ ᱟᱵᱚᱨᱮᱱ ᱤᱱᱴᱮᱞᱮᱠᱪᱩᱣᱟᱞ ᱠᱚ ᱟᱨᱦᱚᱸ ᱢᱮᱱᱟᱜ ᱠᱚᱣᱟ, ᱱᱚᱣᱟ ᱨᱮᱱ ᱥᱚᱥᱚᱞᱟ ᱠᱚ ᱢᱮᱱᱟᱜ ᱠᱚᱣᱟ, ᱯᱷᱟᱣᱩᱱᱰᱟᱨᱥ ᱠᱚ ᱢᱮᱱᱟᱜ ᱠᱚᱣᱟ, ᱩᱱᱠᱩ ᱠᱚᱣᱟᱜ ᱥᱚᱞᱦᱟ ᱦᱟᱛᱟᱣ ᱠᱟᱛᱮ ᱵᱷᱚᱵᱤᱥᱥᱚᱛ ᱨᱮ ᱪᱮᱫ ᱥᱴᱮᱯ ᱦᱟᱛᱟᱣ ᱡᱟᱹᱨᱩᱲᱟ, ᱚᱱᱟ ᱞᱮᱠᱟ ᱟᱞᱮ ᱥᱴᱮᱯ ᱞᱮ ᱦᱟᱛᱟᱣᱟ ᱡᱟᱹᱨᱩᱲ᱾ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱡᱤᱞᱟᱹᱵᱟᱹᱥᱤ ᱦᱮᱰ ᱚᱯᱷᱤᱥ ᱨᱮᱞᱮ ᱫᱩᱲᱩᱵ ᱟᱠᱟᱱ᱾ ᱱᱚᱣᱟ ᱨᱮᱭᱟᱜ ᱩᱫᱽᱫᱮᱥᱥᱚ ᱫᱚ ᱱᱚᱣᱟ ᱠᱟᱱ ᱜᱮᱭᱟ, ᱪᱟᱞᱟᱣᱮᱱ 26 ᱛᱟᱹᱨᱤᱠᱷ ᱚᱠᱟ ᱫᱚ ᱥᱟᱨᱱᱟ ᱢᱟᱦᱟᱥᱚᱭ ᱱᱮᱛᱨᱤᱛᱛᱚ ᱛᱮ ᱟᱢᱜᱩᱲᱤ ᱴᱨᱮᱱᱤᱝ ᱥᱮᱱᱴᱟᱨ ᱨᱮ ᱚᱠᱟᱴᱟᱜ ᱤᱭᱩᱱᱤᱯᱷᱤᱠᱮᱥᱚᱱ ᱵᱟᱱᱟᱨ ᱜᱚᱴᱟᱜ ᱫᱩᱲᱩᱵ ᱦᱩᱭ ᱞᱮᱱ, ᱚᱱᱟ ᱵᱤᱥᱚᱭ ᱛᱮ ᱫᱩᱲᱩᱵ ᱦᱩᱭ ᱠᱟᱱᱟ᱾ ᱱᱚᱣᱟ ᱫᱚ ᱱᱚᱣᱟ ᱠᱟᱱ ᱜᱮᱭᱟ ᱠᱟᱨᱚᱱ ᱫᱚ ᱡᱮ ᱥᱟᱹᱨᱤᱜᱮ 3 ᱵᱚᱪᱷᱚᱨ ᱫᱤᱱ ᱟᱞᱮ ᱵᱷᱮᱜᱟᱨ ᱵᱷᱮᱜᱟᱨ ᱞᱮ ᱛᱟᱦᱮᱸ ᱠᱟᱱᱟ, ᱢᱤᱱᱴᱩ ᱜᱳᱴ ᱟᱨ ᱨᱮᱢᱟᱱ ᱜᱳᱴ᱾ ᱟᱨ ᱚᱱᱟ ᱦᱩᱫᱤᱥ ᱠᱟᱛᱮᱫ ᱜᱮ ᱵᱟᱱᱟᱨ ᱯᱚᱠᱠᱷᱚ ᱨᱮᱱ ᱡᱮᱦᱮᱛᱩ ᱢᱤᱫ ᱵᱟᱨ ᱠᱟᱹᱢᱤ ᱠᱟᱹᱥᱱᱤ ᱛᱷᱚᱲᱟ ᱜᱟᱱ ᱞᱮᱦᱮᱢᱮᱭᱟᱜ ᱠᱟᱱᱟ ᱟᱨ ᱞᱟᱡᱟ ᱯᱟᱲᱟᱣ ᱧᱚᱜ ᱦᱚᱸ ᱟᱹᱭᱠᱟᱹᱜ ᱠᱟᱱ ᱛᱟᱦᱮᱱᱟ, ᱥᱮ ᱢᱤᱫ ᱵᱟᱨ ᱦᱚᱲᱟᱜ ᱠᱚᱢᱯᱞᱮᱱ ᱠᱚᱦᱚᱸ ᱛᱟᱦᱮᱸ ᱠᱟᱱᱟ᱾ ᱚᱱᱟ ᱠᱚ ᱟᱭᱢᱟ ᱦᱩᱫᱤᱥ ᱠᱟᱛᱮ ᱥᱮᱱᱴᱨᱟᱞ ᱠᱚᱢᱤᱴᱤᱭᱟᱜ ᱥᱮ ᱰᱤᱥᱴᱨᱤᱠ ᱠᱚᱢᱤᱴᱤᱭᱟᱜ ᱥᱚᱞᱦᱟ ᱞᱮᱠᱟᱛᱮ ᱥᱮ ᱫᱤᱥᱚᱢ ᱨᱮᱱ ᱦᱚᱲ ᱠᱚᱣᱟᱜ ᱢᱤᱫ ᱵᱟᱨ ᱥᱟᱡᱮᱥᱚᱱ ᱦᱟᱛᱟᱣ ᱠᱟᱛᱮᱫ ᱜᱮ ᱵᱟᱱᱟᱨ ᱜᱚᱴ ᱠᱷᱚᱱ ᱤᱭᱩᱱᱤᱯᱷᱤᱠᱮᱥᱚᱱ ᱨᱮᱭᱟᱜ ᱜᱚᱴᱟ ᱠᱮᱴᱮᱡ ᱮᱱᱟ᱾ ᱟᱨ ᱩᱱᱠᱩ ᱦᱚᱛᱮ ᱛᱮᱜᱮ ᱱᱚᱣᱟ ᱫᱚ ᱚᱠᱟᱴᱟᱜ ᱤᱭᱩᱱᱤᱯᱷᱤᱠᱮᱥᱚᱱ ᱨᱮᱭᱟᱜ ᱜᱟᱯᱟᱞᱢᱟᱨᱟᱣ ᱫᱚ ᱜᱚᱴᱟ ᱠᱮᱴᱮᱡ ᱞᱮᱱᱟ, ᱡᱮᱦᱮᱛᱩ ᱚᱱᱟ ᱨᱮ ᱫᱟᱭᱤᱛᱛᱚ ᱪᱷᱟᱱᱰᱚ ᱢᱟᱦᱟᱥᱚᱭ ᱦᱟᱛᱟᱣ ᱞᱮᱫᱟ᱾ ᱟᱨ ᱚᱱᱟ ᱥᱚᱸᱜᱮ ᱠᱚ ᱛᱟᱦᱮᱸ ᱠᱟᱱᱟ ᱠᱚ ᱟᱱᱚᱱᱮᱥ ᱦᱮᱢᱵᱨᱚᱢ, ᱚᱢᱚᱥᱟᱨᱟᱢ ᱢᱟᱨᱟᱱᱰᱤ ᱟᱨ ᱨᱟᱡᱽᱥᱮᱠᱷᱚᱨ ᱢᱟᱨᱟᱱᱰᱤ, ᱵᱚᱭᱮᱞ ᱦᱮᱢᱵᱨᱚᱢ, ᱩᱱᱠᱩ ᱠᱚ ᱛᱟᱦᱮᱸ ᱠᱟᱱᱟ ᱠᱚ᱾ ᱢᱮᱱᱠᱷᱟᱱ ᱟᱞᱮ ᱦᱚᱸ ᱟᱹᱰᱤ ᱨᱟᱹᱥᱠᱟᱹ ᱞᱮ ᱟᱹᱭᱠᱟᱹᱣᱮᱫ ᱠᱟᱱ ᱛᱟᱦᱮᱸᱫ, ᱡᱮᱦᱮᱛᱩ ᱵᱟᱱᱟᱨ ᱜᱚᱴ ᱟᱭᱢᱟ ᱫᱤᱱ ᱛᱟᱭᱚᱢ ᱞᱮ ᱢᱤᱞᱟᱹᱜ ᱠᱟᱱᱟ, ᱟᱹᱰᱤ ᱨᱟᱹᱥᱠᱟᱹ ᱥᱟᱞᱟᱜ ᱟᱞᱮ ᱚᱱᱟ ᱨᱮᱞᱮ ᱛᱟᱦᱮᱸ ᱠᱟᱱᱟᱞᱮ᱾ ᱢᱮᱱᱠᱷᱟᱱ ᱛᱤᱨᱮ ᱤᱭᱩᱱᱤᱯᱷᱤᱠᱮᱥᱚᱱ ᱠᱚᱢᱤᱴᱤ ᱡᱮᱴᱟ ᱯᱷᱚᱨᱢ ᱮᱱᱟ, ᱮᱰᱦᱚᱠ ᱞᱮᱠᱟ ᱠᱚ ᱢᱮᱱ ᱠᱮᱫᱟ ᱥᱮ 6 ᱢᱟᱥ ᱞᱮᱠᱟ ᱩᱱᱠᱩ ᱠᱚ ᱢᱮᱱᱮᱫ ᱠᱟᱱᱟ, ᱢᱮᱱᱠᱷᱟᱱ ᱱᱚᱣᱟ ᱱᱟᱠᱷᱟ ᱠᱷᱚᱱ ᱥᱮ ᱵᱤᱴᱤᱥᱤ ᱱᱟᱠᱷᱟ ᱠᱷᱚᱱ ᱢᱩᱞ ᱦᱩᱫᱟᱹ ᱟᱞᱮ ᱵᱟᱞᱮ ᱧᱟᱢ ᱞᱮᱫ ᱛᱮ ᱟᱹᱰᱤ ᱢᱚᱱ ᱫᱩᱠ ᱞᱮ ᱥᱚᱫᱚᱨᱮᱫ ᱠᱟᱱᱟ ᱛᱮᱦᱮᱧ ᱱᱚᱣᱟ ᱢᱤᱰᱤᱭᱟ ᱡᱩᱜᱮ ᱛᱮ᱾ ᱠᱟᱨᱚᱱ ᱡᱮᱦᱮᱛᱩ ᱟᱯᱟᱨ ᱟᱥᱟᱢ ᱜᱮ ᱵᱟᱱᱟᱨ ᱯᱚᱫ ᱪᱟᱞᱟᱣᱱᱟ ᱯᱨᱮᱥᱤᱰᱮᱱᱴ ᱟᱨ ᱥᱮᱠᱨᱮᱴᱟᱨᱤ, ᱟᱨ ᱱᱚᱰᱮ ᱫᱚ ᱵᱤᱴᱤᱥᱤ ᱫᱚ ᱣᱟᱨᱠᱤᱝ ᱯᱨᱮᱥᱤᱰᱮᱱᱴ ᱟᱨ ᱵᱷᱟᱭᱤᱥ ᱛᱮᱠᱚ ᱦᱮᱡ ᱮᱱ ᱛᱟᱞᱮᱭᱟ᱾ ᱛᱚ ᱱᱚᱣᱟ ᱜᱮ ᱟᱞᱮ ᱢᱚᱱ ᱫᱩᱠ ᱞᱮ ᱵᱩᱡᱷᱟᱹᱣ ᱠᱮᱫᱟ, ᱠᱟᱨᱚᱱ ᱡᱮᱦᱮᱛᱩ ᱤᱭᱩᱱᱤᱯᱷᱤᱠᱮᱥᱚᱱ ᱠᱟᱱ ᱠᱷᱟᱡ ᱵᱟᱱᱟᱨ ᱜᱚᱴ ᱠᱷᱚᱱ ᱜᱮ ᱢᱩᱞ ᱦᱩᱫᱟᱹ ᱨᱮ ᱧᱟᱢ ᱡᱳᱨ ᱛᱟᱦᱮᱸ ᱠᱟᱱᱟ᱾ ᱛᱚ ᱱᱚᱣᱟ ᱠᱟᱱ ᱜᱮᱭᱟ ᱟᱞᱮᱭᱟᱜ ᱢᱚᱱ ᱫᱩᱠ ᱫᱚ, ᱡᱮᱢᱚᱱ ᱟᱹᱰᱤ ᱩᱥᱟᱹᱨᱟ ᱜᱮ ᱢᱤᱰᱤᱭᱟ ᱡᱩᱜᱮ ᱛᱮ ᱟᱵᱚᱨᱮᱱ ᱤᱱᱴᱮᱞᱮᱠᱪᱩᱣᱟᱞ ᱴᱷᱮᱱ ᱠᱷᱚᱵᱚᱨ ᱞᱮ ᱠᱩᱞᱮᱫ ᱠᱟᱱᱟ, ᱡᱮᱢᱚᱱ ᱟᱹᱰᱤ ᱩᱥᱟᱹᱨᱟ ᱜᱮ, ᱥᱟᱵ ᱠᱟᱜ ᱢᱤᱫ ᱪᱟᱸᱫᱚ ᱵᱷᱤᱛᱨᱤ ᱨᱮᱜᱮ ᱦᱚᱭ ᱟᱵᱚᱨᱮᱱ ᱢᱟᱱᱚᱛᱟᱱ ᱢᱤᱱᱴᱩ ᱦᱮᱢᱵᱨᱚᱢᱮ ᱨᱤᱡᱟᱭᱤᱱᱟ, ᱟᱨ ᱵᱟᱝᱠᱷᱟᱱ ᱫᱮᱵᱟᱝᱠᱚᱨ ᱦᱮᱢᱵᱨᱚᱢᱮ ᱨᱤᱡᱟᱭᱤᱱᱟ, ᱢᱮᱱᱠᱷᱟᱱ ᱟᱵᱚ ᱵᱤᱴᱤᱥᱤ ᱠᱷᱚᱱ ᱢᱩᱞ ᱦᱩᱫᱟᱹ ᱧᱟᱢᱚᱜ ᱨᱮᱭᱟᱜ ᱟᱹᱰᱤ ᱡᱳᱨ ᱢᱮᱱᱟᱜᱼᱟ, ᱟᱨ ᱵᱟᱝᱠᱷᱟᱱ ᱫᱚ ᱠᱟᱹᱢᱤ ᱠᱟᱹᱥᱱᱤ ᱠᱚ ᱞᱮᱦᱮᱢᱮᱭᱟ ᱥᱮ ᱮᱴᱟᱜ ᱯᱚᱫᱚᱠᱷᱮᱯ ᱢᱤᱫᱴᱮᱱ ᱦᱟᱛᱟᱣ ᱨᱮᱭᱟᱜ ᱦᱚᱸ ᱢᱤᱫᱴᱮᱡ ᱤᱭᱟᱹ ᱞᱮᱠᱟ, ᱟᱵᱷᱟᱥ ᱞᱮᱠᱟ ᱟᱹᱭᱠᱟᱹᱜ ᱠᱟᱱᱟ ᱟᱨ ᱪᱮᱫ᱾ ᱛᱚ ᱚᱱᱟ ᱞᱮᱠᱟ ᱛᱮᱜᱮ ᱟᱞᱮ ᱥᱮᱱ ᱠᱷᱚᱱ ᱥᱮ ᱰᱤᱥᱴᱨᱤᱠᱴ ᱠᱚᱢᱤᱴᱤ ᱥᱮᱱ ᱠᱷᱚᱱ ᱱᱤᱭᱟᱹ ᱜᱮ ᱱᱮᱦᱚᱨ, ᱟᱹᱰᱤ ᱩᱥᱟᱹᱨᱟ ᱪᱷᱚᱱᱱᱚ ᱢᱟᱦᱟᱥᱚᱭ ᱱᱚᱣᱟ ᱯᱚᱫᱚᱠᱷᱮᱯ ᱮ ᱦᱟᱛᱟᱣ᱾ ᱡᱮᱦᱮᱛᱩ 6 ᱢᱟᱥ ᱫᱚ ᱟᱹᱰᱤ ᱫᱮᱨᱤᱜ ᱠᱟᱱᱟ, ᱡᱮᱢᱚᱱ 6 ᱢᱟᱥ ᱨᱮ ᱟᱹᱰᱤ ᱰᱷᱮᱨ ᱠᱟᱹᱢᱤ ᱠᱟᱹᱥᱱᱤ ᱞᱮᱦᱮᱢᱮᱭᱟᱜ ᱠᱟᱱᱟ᱾ ᱯᱨᱚᱥᱟᱥᱚᱱᱤᱠ ᱵᱤᱠᱷᱤᱭᱟ ᱢᱮᱱ ᱥᱮ ᱟᱵᱚᱣᱟᱜ ᱢᱤᱫ ᱵᱟᱨ ᱥᱟᱝᱜᱚᱴᱷᱚᱱᱤᱠ ᱠᱟᱹᱢᱤ ᱠᱟᱹᱥᱱᱤ ᱢᱮᱱ 6 ᱢᱟᱥ ᱟᱹᱰᱤ ᱫᱮᱨᱤᱜ ᱠᱟᱱᱟ᱾ ᱚᱱᱟᱛᱮ ᱱᱚᱛᱮ ᱠᱷᱚᱱ ᱱᱮᱦᱚᱨ ᱛᱟᱦᱮᱱ ᱠᱟᱱᱟ ᱡᱮᱢᱚᱱ ᱢᱤᱫ ᱪᱟᱸᱫᱳ ᱵᱷᱤᱛᱨᱤ ᱨᱮᱜᱮ ᱦᱚᱭ ᱫᱤᱯᱟᱝᱠᱚᱨᱮ ᱨᱤᱡᱟᱭᱤᱱᱟ, ᱫᱤᱯᱟᱝᱠᱚᱨ ᱦᱮᱢᱵᱨᱚᱢ, ᱟᱨ ᱵᱟᱝᱠᱷᱟᱱ ᱢᱤᱱᱴᱩ ᱦᱮᱢᱵᱨᱚᱢᱮ ᱨᱤᱡᱟᱭᱤᱱᱟ, ᱟᱨ ᱚᱱᱟᱨᱮ ᱢᱩᱞ ᱦᱩᱫᱟᱹ ᱨᱮ ᱡᱮᱢᱚᱱ ᱵᱤᱴᱤ ᱥᱮᱱ ᱠᱷᱚᱱ ᱢᱤᱫ ᱦᱚᱲ ᱠᱤᱱ ᱧᱟᱢ ᱛᱟᱵᱚᱱᱟ, ᱟᱞᱮ ᱥᱮᱫ ᱠᱷᱚᱱ ᱚᱱᱟᱜᱮ ᱱᱮᱦᱚᱨ ᱛᱟᱦᱮᱱᱟ᱾ ᱴᱷᱤᱠ ᱜᱮᱭᱟ᱾